ᱱᱩᱭ ᱧᱮᱞ ᱫᱟᱲᱮᱭᱟᱭᱟ ᱯᱮ ᱜᱟᱛᱮ ᱠᱚ, ᱥᱮᱛᱟᱜ ᱯᱟᱭᱟᱨ ᱨᱮᱜᱮ ᱵᱟᱹᱵᱩ ᱥᱮᱸᱫᱽᱨᱟ ᱠᱟᱛᱮ ᱟᱹᱜᱩ ᱠᱟᱫᱮᱭᱟᱭ᱾ ᱪᱤᱞᱤ ᱪᱮᱬᱮ? ᱪᱤᱞᱤ ᱪᱮᱬᱮ ᱠᱟᱱᱟᱭ? ᱯᱟᱛᱨᱟ᱾ ᱠᱟᱱ ᱯᱷᱟᱴᱟ᱾ ᱪᱮᱫ ᱯᱷᱟᱴᱟ? ᱠᱟᱱ ᱯᱷᱟᱴᱟ ᱪᱮᱬᱮ ᱵᱟᱝ? ᱜᱟᱛᱮ ᱠᱚ, ᱥᱮᱛᱟᱜ ᱨᱮᱜᱮ ᱵᱟᱹᱵᱩ ᱥᱮᱸᱫᱽᱨᱟ ᱠᱟᱛᱮ ᱟᱹᱜᱩ ᱠᱟᱫᱮᱭᱟᱭ ᱱᱩᱭ᱾ ᱟᱨ ᱱᱩᱭ ᱫᱚ ᱫᱮᱥᱤ ᱥᱴᱟᱭᱤᱞ ᱛᱮᱞᱮ ᱵᱮᱱᱟᱣᱮᱭᱟ, ᱚᱱᱞᱤ ᱢᱟᱹᱨᱤᱪ ᱟᱨ ᱵᱩᱞᱩᱝ ᱮᱢᱟ ᱠᱟᱛᱮ᱾ ᱪᱮᱫ ᱨᱮᱯᱮ ᱮᱢᱟᱭᱟ? ᱞᱟᱡ ᱨᱮ ᱯᱚᱴᱟ ᱠᱚ ᱩᱰᱩᱠ ᱠᱟᱛᱟᱭᱟᱞᱮ, ᱚᱱᱟ ᱵᱷᱤᱛᱨᱤ ᱨᱮ ᱮᱢᱟᱭᱟᱞᱮ ᱢᱟᱹᱨᱤᱪ ᱟᱨ ᱵᱩᱞᱩᱝ᱾ ᱟᱨ ᱡᱚᱢᱮᱭᱟᱞᱮ᱾ ᱢᱟ ᱛᱚᱵᱮ ᱱᱟ, ᱢᱟᱥᱮ ᱤᱧ ᱦᱚᱧ ᱪᱟᱠᱷᱟᱭ ᱛᱟᱢᱟ᱾ ᱯᱮᱴ ᱞᱟᱡ ᱪᱩᱫᱤ ᱦᱚᱲ᱾ ᱚᱠᱟᱨᱤᱧ ᱵᱷᱩᱜᱟᱹᱜ ᱛᱮ? ᱡᱚᱢ ᱫᱚ ᱥᱮ᱾ ᱱᱚᱣᱟ ᱠᱟᱱᱟ? ᱢᱩ ᱥᱮᱫ ᱨᱮ ᱵᱷᱩᱜᱟᱹᱜ ᱛᱟᱭ ᱢᱮ᱾ ᱜᱟᱛᱮ ᱠᱚ, ᱚᱸᱰᱮ ᱠᱚ ᱛᱩᱧ ᱠᱟᱫᱮᱭᱟ, ᱱᱚᱜᱼᱚᱭ ᱚᱸᱰᱮ᱾ ᱠᱩᱨᱛᱮ᱾ ᱮᱠᱫᱚᱢ ᱢᱟᱭᱟᱝ ᱩᱫᱟᱹᱨ ᱠᱟᱜ ᱛᱟᱭᱟ ᱠᱚ ᱱᱚᱜᱼᱚᱭ᱾ ᱛᱩᱧ ᱠᱟᱛᱮ᱾ ᱟᱵᱚ ᱜᱟᱛᱮ ᱠᱚ, ᱜᱟᱛᱮ ᱠᱚ, ᱛᱚᱵᱮ ᱱᱚᱣᱟ ᱴᱷᱤᱠ᱾ ᱱᱚᱣᱟ ᱴᱷᱮᱡ ᱜᱮ ᱵᱩᱜᱚᱡ ᱛᱮ᱾ ᱜᱟᱛᱮ ᱠᱚ᱾ ᱪᱷᱤ, ᱪᱷᱤ, ᱜᱮᱥ ᱴᱟᱭ ᱪᱷᱤ᱾ ᱢᱮᱫ ᱫᱟᱜ ᱡᱚᱨᱚᱭᱮᱱᱟ, ᱢᱟᱥᱮ ᱠᱚᱭ ᱢᱮ᱾ ᱢᱟ, ᱥᱮ ᱩᱞᱤ ᱫᱟᱜ ᱡᱚᱨᱚᱜ ᱠᱟᱱᱟ? ᱢᱟ, ᱩᱱᱤ ᱢᱮᱫ ᱫᱟᱜ ᱡᱚᱨᱚᱭᱮᱱᱟ᱾